ᱫᱤᱥᱚᱢ ᱡᱟᱠᱟᱛ ᱨᱮᱱ ᱥᱟᱱᱟᱢ ᱧᱮᱧᱮᱞᱤᱭᱟᱹ ᱵᱚᱭᱦᱟ ᱢᱤᱥᱤ ᱜᱚᱜᱚ ᱛᱟᱠᱚ, ᱱᱚᱣᱟ ᱤᱭᱩᱴᱤᱭᱩᱵᱽ ᱪᱮᱱᱮᱞ ᱠᱷᱚᱱ ᱥᱟᱹᱜᱩᱱ ᱟᱛᱟᱝ ᱫᱟᱨᱟᱢ᱾ ᱟᱨ ᱛᱮᱦᱮᱧ ᱵᱚᱱ ᱧᱟᱢ ᱠᱟᱫᱮᱭᱟ ᱱᱚᱣᱟ ᱟᱵᱚ ᱠᱚ ᱥᱟᱢᱟᱝ ᱨᱮ, ᱱᱚᱣᱟ ᱡᱷᱟᱲᱜᱨᱟᱢ ᱡᱮᱞᱟ ᱨᱤᱱᱤᱡ ᱯᱟᱨᱜᱟᱱᱟ ᱵᱟᱵᱟ᱾ ᱟᱭᱟᱜ ᱩᱯᱨᱩᱢ ᱠᱩᱞᱤ ᱠᱟᱛᱮᱫ ᱜᱮ ᱛᱟᱭᱚᱢ ᱛᱮ ᱢᱤᱫ ᱵᱟᱨ ᱠᱟᱛᱷᱟ ᱵᱚᱱ ᱨᱚᱯᱚᱲᱟ᱾ ᱡᱚᱦᱟᱨ ᱜᱮ ᱯᱟᱨᱜᱟᱱᱟ ᱵᱟᱵᱟ᱾ ᱡᱚᱦᱟᱨ ᱜᱮ᱾ ᱦᱮᱸ, ᱠᱷᱟᱴᱚ ᱢᱟᱪᱷᱟ ᱩᱯᱨᱩᱢ ᱠᱟᱹᱡ ᱮᱢ ᱞᱟᱹᱭ ᱛᱟᱢᱟ᱾ ᱩᱯᱨᱩᱢ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱡᱷᱟᱲᱜᱨᱟᱢ ᱡᱮᱞᱟ ᱯᱟᱨᱜᱟᱱᱟ ᱵᱟᱵᱟ ᱢᱟᱹᱱ ᱨᱟᱭᱥᱮᱱ ᱢᱟᱱᱰᱤ᱾ ᱟᱪᱪᱷᱟ, ᱛᱮᱦᱮᱧ ᱱᱚᱜᱼᱚᱭ ᱧᱮᱞᱚᱜ ᱠᱟᱱᱟ ᱟᱵᱚ ᱡᱮᱞᱟ ᱦᱳᱠ ᱟᱨ ᱮᱴᱟᱜ ᱯᱩᱲᱥᱤ ᱡᱮᱞᱟ ᱦᱳᱠ, ᱱᱚᱣᱟ ᱠᱚᱭᱮᱠ ᱵᱚᱪᱷᱚᱨ ᱞᱟᱦᱟ ᱠᱷᱚᱡ ᱜᱮ ᱱᱚᱣᱟ ᱥᱮᱸᱫᱽᱨᱟ ᱤᱫᱤ ᱠᱟᱛᱮᱫ ᱟᱹᱰᱤ ᱢᱤᱫᱴᱟᱝ ᱢᱟᱱᱮ ᱠᱮᱴᱮᱡ ᱧᱚᱜ ᱦᱩᱸᱥᱤᱭᱟᱨᱤ ᱞᱮᱠᱟᱱ ᱠᱟᱛᱷᱟ ᱠᱚ ᱢᱮᱛᱟ ᱠᱚ ᱠᱟᱱᱟ ᱯᱨᱚᱥᱟᱥᱚᱱ ᱠᱷᱚᱡ, ᱡᱟᱦᱟᱸ ᱫᱚ ᱦᱩᱭᱩᱜ ᱠᱟᱱᱟ ᱟᱵᱚᱱᱟᱜ ᱱᱚᱣᱟ ᱥᱮᱸᱫᱽᱨᱟ ᱫᱚ ᱛᱤᱥ ᱥᱮᱫᱟᱭ ᱡᱩᱜᱽ ᱠᱷᱚᱡ ᱪᱚ ᱦᱮᱡ ᱟᱠᱟᱱᱟ, ᱛᱮᱦᱮᱧ ᱱᱚᱣᱟ ᱥᱮᱸᱫᱽᱨᱟ ᱠᱚ ᱵᱚᱱᱫᱚᱭ ᱞᱟᱹᱜᱤᱫ ᱮᱱᱡᱤᱳ, ᱯᱨᱚᱥᱟᱥᱚᱱ ᱠᱷᱩᱵ ᱠᱚ ᱨᱤᱦᱤᱴ ᱠᱚ ᱪᱷᱩᱴᱟᱹᱣ ᱠᱟᱱᱟ᱾ ᱠᱚᱭᱮᱠ ᱫᱤᱱ ᱞᱟᱦᱟ ᱨᱮᱜᱮ ᱧᱮᱞ ᱮᱱᱟ ᱢᱟᱭᱤᱠ ᱛᱮᱠᱚ ᱮᱞᱟᱣᱩᱱᱥ ᱫᱟ, ᱢᱟᱱᱮ ᱵᱤᱨ ᱡᱟᱦᱟᱸᱭ ᱠᱚ ᱥᱮᱸᱫᱽᱨᱟ ᱠᱚ ᱵᱚᱞᱚᱱᱟ 25,000 ᱴᱟᱠᱟ ᱟᱨ 7 ᱵᱚᱪᱷᱚᱨ ᱨᱮᱱᱟᱜ ᱡᱮᱞ᱾ ᱟᱨ ᱱᱚᱝᱠᱟ ᱠᱟᱛᱮ ᱟᱵᱚ ᱢᱟᱱᱮ ᱥᱮᱸᱫᱽᱨᱟ ᱠᱚ ᱵᱚᱱᱫᱚᱭ ᱞᱟᱹᱜᱤᱫ᱾ ᱱᱚᱣᱟ ᱤᱫᱤ ᱠᱟᱛᱮ ᱛᱟᱦᱚᱞᱮ ᱪᱮᱫ ᱮᱢ ᱢᱮᱛᱟ ᱠᱚᱣᱟ ᱥᱮᱸᱫᱽᱨᱟ ᱫᱤᱥᱩᱣᱟᱹ ᱠᱚ, ᱪᱮᱫ ᱵᱟᱨᱛᱟᱢ ᱞᱟᱹᱭ ᱟᱠᱚᱣᱟ? ᱥᱟᱱᱟᱢ ᱠᱚᱜᱮ, ᱟᱵᱚᱨᱮᱱ ᱡᱷᱟᱲᱜᱨᱟᱢ ᱡᱮᱞᱟ ᱨᱮᱱ ᱥᱟᱱᱟᱢ ᱥᱮᱸᱫᱽᱨᱟ ᱠᱟᱨᱠᱟ ᱨᱩᱥᱤᱭᱟᱹ ᱠᱚ, ᱥᱟᱶᱛᱮ ᱢᱟᱹᱡᱷᱤ ᱵᱟᱵᱟ ᱠᱚ, ᱥᱮᱸᱫᱽᱨᱟ ᱯᱟᱨᱜᱟᱱᱟ ᱵᱟᱵᱟ ᱠᱚ, ᱥᱩᱛᱟᱹᱱ ᱴᱟᱺᱰᱤ ᱨᱮᱱ ᱯᱟᱨᱜᱟᱱᱟ ᱵᱟᱵᱟ ᱠᱚ, ᱥᱟᱱᱟᱢ ᱠᱚᱜᱮ ᱡᱷᱟᱲᱜᱨᱟᱢ ᱡᱮᱞᱟ ᱯᱟᱦᱴᱟ ᱥᱮᱫ ᱠᱷᱚᱱ ᱡᱚᱛᱷᱟᱛ ᱡᱟᱭᱜᱟ ᱨᱮ ᱢᱟᱹᱱ ᱢᱟᱱᱚᱛ, ᱜᱚᱰ ᱡᱚᱦᱟᱨ ᱟᱨ ᱛᱷᱩᱢ ᱥᱟᱨᱦᱟᱣ ᱫᱩᱞᱟᱹᱲ ᱪᱟᱞ ᱠᱟᱛᱮ, ᱥᱮᱸᱫᱽᱨᱟ ᱫᱚ ᱟᱵᱚ ᱛᱤᱥ ᱦᱚᱸ ᱵᱟᱵᱚ ᱵᱚᱱᱫᱚᱭᱟ᱾ ᱟᱨ ᱡᱟᱦᱟᱸ ᱞᱮᱠᱟᱱᱟᱜ ᱮᱴᱠᱮᱴᱚᱬᱮ ᱜᱮ ᱦᱤᱡᱩᱜᱼᱟ, ᱚᱱᱟ ᱫᱚ ᱡᱷᱟᱲᱜᱨᱟᱢ ᱡᱮᱞᱟ ᱪᱮᱛᱟᱱ ᱨᱮᱫᱚ ᱡᱷᱟᱲᱜᱨᱟᱢ ᱡᱮᱞᱟ ᱯᱟᱨᱜᱟᱱᱟ ᱵᱟᱵᱟ ᱫᱟᱭᱤᱛᱛᱚ ᱠᱟᱛᱮ ᱞᱟᱹᱭᱫᱟ, ᱟᱯᱮ ᱫᱚ ᱯᱩᱨᱟᱹ ᱥᱮᱸᱫᱽᱨᱟᱭ ᱛᱟᱵᱚᱱ ᱯᱮ᱾ ᱥᱮᱸᱫᱽᱨᱟ ᱢᱟᱱᱮ ᱜᱮ ᱡᱮ ᱟᱠᱚ ᱠᱚ ᱵᱟᱲᱟᱭᱟ ᱡᱮ ᱯᱚᱥᱩ ᱯᱨᱟᱱᱤ ᱦᱚᱛᱛᱟ ᱥᱮ ᱜᱚᱡ, ᱥᱮᱸᱫᱽᱨᱟ ᱫᱚ ᱚᱱᱟ ᱫᱚ ᱵᱟᱝ ᱠᱟᱱᱟ᱾ ᱥᱮᱸᱫᱽᱨᱟ ᱫᱚ, ᱥᱮᱸᱫᱽᱨᱟ ᱨᱮᱱᱟᱜ ᱛᱮᱛᱮᱫ ᱪᱮᱫ ᱠᱟᱱᱟ, ᱚᱱᱟ ᱯᱳᱭᱞᱳ ᱠᱚ ᱵᱟᱰᱟᱭ ᱢᱟ, ᱛᱟᱨᱯᱚᱨᱮ ᱟᱵᱚ ᱥᱟᱞᱟᱜ ᱩᱱᱠᱩ ᱠᱚ ᱱᱚᱣᱟ ᱠᱚ ᱨᱚᱲ ᱢᱟ ᱟᱨ ᱟᱵᱚ ᱠᱚ ᱮᱨᱮᱥᱴ ᱵᱚᱱ ᱢᱟ ᱟᱨ ᱟᱵᱚ ᱪᱮᱛᱟᱱ ᱨᱮ ᱱᱚᱝᱠᱟᱱᱟᱜ ᱮᱞᱤᱜᱮᱥᱚᱱ ᱠᱚ ᱞᱟᱜᱟᱣ ᱢᱟ᱾ ᱚᱱᱟ ᱞᱟᱦᱟᱨᱮ ᱡᱟᱦᱟᱸ ᱛᱤᱱᱟᱹᱜ ᱡᱷᱟᱲᱜᱨᱟᱢ ᱡᱮᱞᱟ ᱨᱮ ᱟᱵᱚᱨᱮᱱ ᱨᱟᱹᱥᱤᱭᱟᱹ ᱠᱚ ᱢᱮᱱᱟᱜ ᱯᱮ ᱛᱟᱵᱚᱱᱟ, ᱥᱚᱛᱚᱥᱯᱷᱩᱨᱛᱚ ᱵᱷᱟᱵᱽᱛᱮ ᱟᱵᱚ ᱥᱮᱸᱫᱽᱨᱟ ᱦᱤᱞᱳᱜ ᱫᱚ ᱫᱚᱢᱮᱞ ᱫᱚᱢᱮᱞ ᱟᱸᱜᱼᱥᱟᱨ, ᱠᱟᱹᱯᱤ, ᱡᱷᱟᱹᱭ, ᱠᱚᱨᱛᱟᱞ, ᱴᱟᱢᱟᱠ ᱛᱩᱢᱫᱟᱜ, ᱥᱟᱠᱣᱟ ᱟᱛᱮ ᱟᱵᱚ ᱥᱮᱸᱫᱽᱨᱟ ᱨᱮᱵᱚᱱ ᱦᱤᱡᱩᱜ ᱢᱟ᱾ ᱟᱵᱚᱣᱟᱜ ᱡᱟᱦᱟᱸ ᱯᱚᱨᱚᱢᱯᱚᱨᱟᱭ ᱠᱟᱱᱟ, ᱟᱵᱚᱣᱟᱜ ᱡᱟᱦᱟᱸ ᱵᱚᱸᱜᱟ ᱵᱩᱨᱩ ᱠᱟᱱᱟ, ᱟᱵᱚᱣᱟᱜ ᱡᱟᱦᱟᱸ ᱥᱟᱹᱲᱭᱟᱹᱨ ᱠᱟᱱᱟ, ᱟᱵᱚ ᱚᱱᱟ ᱵᱚᱱ ᱢᱟᱱᱟᱣ ᱵᱟᱛᱟᱣᱟ᱾ ᱚᱱᱟ ᱪᱮᱛᱟᱱ ᱨᱮ ᱡᱟᱦᱟᱸᱭ ᱟᱜᱷᱟᱛ ᱠᱚ ᱟᱹᱜᱩᱭᱟ, ᱚᱱᱟ ᱨᱮᱱᱟᱜ ᱯᱟᱞᱴᱟ ᱯᱟᱞᱴᱟ ᱟᱜᱷᱟᱛ ᱟᱵᱚ ᱵᱚᱱ ᱠᱚᱨᱟᱣᱟ᱾ ᱱᱚᱣᱟ ᱫᱚ ᱡᱷᱟᱲᱜᱨᱟᱢ ᱡᱮᱞᱟ ᱯᱟᱦᱴᱟ ᱥᱮᱫ ᱠᱷᱚᱱ ᱮᱠᱫᱚᱢ ᱥᱯᱚᱥᱴᱚ ᱵᱟᱨᱛᱟ ᱮᱢᱚᱜᱚᱜ ᱠᱟᱱᱟ᱾ ᱠᱟᱨᱚᱱ ᱵᱚᱸᱜᱟ ᱵᱩᱨᱩ ᱨᱮ ᱡᱩᱫᱤ ᱟᱵᱚ ᱛᱮᱦᱮᱧ ᱠᱚ ᱢᱟᱱᱟ ᱵᱟᱨᱚᱱ ᱵᱚᱱᱟ, ᱢᱟᱱᱮ ᱫᱷᱚᱨᱚᱢ ᱨᱮᱠᱚ ᱟᱜᱷᱟᱛ ᱮᱫᱟ, ᱱᱚᱣᱟ ᱫᱚ ᱟᱵᱚ ᱵᱟᱵᱚᱱ ᱢᱟᱱᱟᱣᱟ᱾ ᱱᱚᱣᱟ ᱜᱮ ᱟᱵᱚᱱᱟᱜ ᱠᱤᱱᱛᱩ ᱢᱩᱪᱟᱹᱫ ᱠᱟᱛᱷᱟ ᱠᱟᱱᱟ᱾ ᱢᱟ ᱟᱹᱯᱩᱧ ᱠᱚ, ᱱᱚᱣᱟ ᱥᱟᱢᱟᱝ ᱟᱠᱟᱱ ᱱᱚᱣᱟ ᱢᱮᱞ ᱥᱮᱸᱫᱽᱨᱟ ᱨᱮ ᱥᱟᱱᱟᱢ ᱠᱚ ᱥᱚᱛᱚᱥᱯᱩᱨᱛᱚ ᱵᱷᱟᱵᱽᱛᱮ ᱟᱵᱚ ᱵᱚᱱ ᱥᱮᱸᱫᱽᱨᱟᱭᱟ ᱟᱨ ᱱᱚᱣᱟ ᱨᱮ ᱟᱵᱚ ᱟᱵᱚᱣᱟᱜ ᱟᱹᱱ ᱟᱹᱨᱤ ᱞᱮᱠᱟᱛᱮ, ᱟᱵᱚᱣᱟᱜ ᱥᱟᱹᱲᱭᱟᱹᱨ ᱞᱮᱠᱟᱛᱮ ᱟᱵᱚ ᱚᱱᱟ ᱥᱮᱸᱫᱽᱨᱟ ᱵᱚᱱ ᱢᱟᱱᱟᱣ ᱯᱟᱞᱟᱣᱟ᱾ ᱟᱨ ᱱᱚᱣᱟ ᱨᱮ ᱡᱩᱫᱤ ᱟᱵᱚ ᱟᱜᱷᱟᱛ ᱥᱮ ᱱᱚᱣᱟ ᱨᱮ ᱡᱩᱫᱤ ᱢᱟᱱᱟ ᱵᱟᱨᱚᱱ ᱵᱚᱱ ᱧᱟᱢᱟ, ᱱᱚᱣᱟ ᱨᱮᱱᱟᱜ ᱯᱟᱞᱴᱟ ᱨᱤᱭᱮᱠᱥᱚᱱ ᱟᱵᱚ ᱦᱚᱸᱵᱚᱱ ᱦᱟᱛᱟᱣᱟ᱾ ᱱᱚᱣᱟ ᱜᱮ ᱛᱮᱦᱮᱧ ᱟᱵᱚ ᱱᱚᱣᱟ ᱥᱳᱥᱟᱞ ᱢᱤᱰᱤᱭᱟ ᱛᱟᱞᱟ ᱛᱮᱵᱚᱱ ᱨᱚᱲ ᱮᱫᱟ᱾ ᱛᱮᱦᱮᱧ ᱞᱟᱞᱜᱚᱲ ᱥᱮ ᱱᱚᱣᱟ ᱡᱟᱢᱵᱚᱱᱤ ᱡᱟᱯᱟᱜ, ᱥᱩᱛᱤᱜᱷᱟᱴᱟ ᱥᱮᱸᱫᱽᱨᱟ, ᱱᱚᱝᱠᱟᱱ ᱟᱭᱢᱟ ᱞᱮᱠᱟᱱ ᱥᱮᱸᱫᱽᱨᱟ ᱜᱮ ᱢᱮᱱᱟᱜᱼᱟ ᱡᱷᱟᱲᱜᱨᱟᱢ ᱡᱮᱞᱟ ᱛᱟᱹᱨᱤ ᱨᱮ᱾ ᱛᱚ ᱱᱚᱣᱟ ᱠᱚᱨᱮ ᱡᱩᱫᱤ ᱟᱵᱚᱨᱮᱱ ᱥᱮᱸᱫᱽᱨᱟ ᱥᱤᱠᱟᱹᱨᱤᱭᱟᱹ ᱠᱚ ᱡᱟᱦᱟᱸ ᱠᱚᱨᱮ ᱯᱩᱞᱤᱥ ᱯᱨᱚᱥᱟᱥᱚᱱ ᱥᱮ NGO ᱥᱚᱝᱥᱛᱷᱟ ᱴᱷᱮᱱ ᱠᱚ ᱥᱟᱵ ᱦᱚᱪᱚᱜᱼᱟ, ᱛᱟᱦᱚᱞᱮ ᱟᱢ ᱩᱱᱠᱩ ᱵᱟᱨᱮᱛᱮ ᱪᱮᱫ ᱞᱮᱠᱟᱱ ᱢᱮᱥᱮᱡᱽ ᱮᱢ ᱞᱟᱹᱭ ᱟᱠᱚᱣᱟ? ᱦᱮᱸ, ᱡᱩᱫᱤ ᱛᱮᱦᱮᱧ ᱚᱱᱠᱟᱱᱟᱜ ᱚᱰᱟᱨ ᱢᱮᱱᱟᱜᱼᱟ, ᱱᱤᱥᱪᱳᱭ ᱟᱭᱤᱱ ᱩᱨᱫᱷᱮ ᱫᱚ ᱟᱵᱚ ᱫᱚ ᱵᱟᱝ ᱠᱟᱱᱟ ᱵᱚᱱ᱾ ᱚᱵᱚᱥᱥᱳᱭ ᱚᱱᱟ ᱫᱚ ᱚᱣᱟᱱ ᱥᱟᱭᱤᱰ ᱡᱟᱡᱽᱢᱮᱱᱴ ᱠᱟᱱᱟ᱾ ᱛᱮᱦᱮᱧ ᱚᱣᱟᱱ ᱥᱟᱭᱤᱰ ᱡᱟᱡᱽᱢᱮᱱᱴ ᱠᱟᱱᱟ᱾ ᱪᱟᱞᱟᱣᱮᱱ ᱥᱮᱨᱢᱟ ᱦᱚᱸ ᱟᱵᱚ ᱡᱷᱟᱲᱜᱨᱟᱢ ᱡᱮᱞᱟ ᱨᱮ ᱟᱵᱚ DFO ᱥᱟᱞᱟᱜ, DM ᱥᱟᱞᱟᱜ, SP ᱥᱟᱞᱟᱜ ᱫᱩᱲᱩᱵ ᱛᱟᱦᱮᱱ ᱛᱮ ᱱᱚᱝᱠᱟᱱᱟᱜ ᱵᱚᱱ ᱜᱚᱴᱟ ᱟᱠᱟᱫᱟ ᱡᱮ ᱥᱮᱸᱫᱽᱨᱟᱭ ᱛᱟᱵᱚᱱ ᱯᱮ᱾ ᱥᱮᱸᱫᱽᱨᱟ ᱢᱟᱱᱮ ᱜᱮ ᱯᱨᱟᱱᱤ ᱜᱚᱡ ᱫᱚ ᱵᱟᱝ ᱠᱟᱱᱟ, ᱥᱮᱸᱫᱽᱨᱟ ᱢᱟᱱᱮ ᱜᱮ ᱡᱤᱭᱟᱹᱞᱤ ᱥᱤᱠᱟᱹᱨ ᱥᱮ ᱥᱮᱸᱫᱽᱨᱟ ᱫᱚ ᱵᱟᱝ ᱠᱟᱱᱟ, ᱥᱮᱸᱫᱽᱨᱟ ᱢᱟᱱᱮ ᱜᱮ ᱟᱵᱚᱣᱟᱜ ᱥᱟᱹᱲᱭᱟᱹᱨ ᱠᱟᱱᱟ᱾ ᱱᱚᱣᱟ ᱥᱮᱸᱫᱽᱨᱟ ᱨᱮ ᱟᱵᱚᱣᱟᱜ ᱨᱮᱦᱮᱫ ᱥᱮᱸᱫᱮᱫ, ᱨᱟᱱ ᱢᱩᱨᱜᱟᱹᱱ, ᱚᱱᱠᱟᱱᱟᱜ ᱟᱹᱰᱤ ᱠᱤᱪᱷᱩ ᱵᱚᱸᱜᱟ ᱵᱩᱨᱩ ᱨᱮᱱᱟᱜ ᱟᱵᱚᱱᱟᱜ ᱵᱮᱯᱟᱨ ᱢᱮᱱᱟᱜ ᱛᱟᱵᱚᱱᱟ᱾ ᱢᱮᱱᱠᱷᱟᱱ ᱛᱮᱦᱮᱧ ᱡᱩᱫᱤ ᱱᱚᱣᱟ ᱨᱮᱠᱚ ᱟᱜᱷᱟᱛᱟ, ᱱᱚᱣᱟ ᱫᱚ ᱵᱟᱵᱚ ᱢᱟᱱᱟᱣᱟ᱾ ᱯᱟᱹᱭᱞᱟᱹ ᱠᱟᱛᱷᱟ ᱠᱟᱱᱟ, ᱡᱟᱦᱟᱸ ᱨᱮ ᱡᱩᱫᱤ ᱚᱱᱠᱟ ᱠᱚ ᱟᱴᱠᱟᱣ ᱟᱯᱮ ᱛᱟᱵᱚᱱᱟ, ᱡᱟᱦᱟᱸ ᱰᱤᱥᱴᱨᱤᱠᱴ ᱦᱩᱭᱩᱜᱼᱟ, ᱚᱸᱰᱮᱱᱤᱡ DFO ᱥᱚᱨᱟᱥᱚᱨᱤ ᱟᱵᱚ ᱵᱚᱱ ᱜᱷᱮᱨᱟᱣᱮᱭᱟ᱾ ᱱᱚᱣᱟ ᱮᱠᱫᱚᱢ ᱵᱟᱨᱛᱟ ᱠᱟᱱᱟ, ᱮᱠᱫᱚᱢ ᱠᱞᱤᱭᱟᱨ᱾ ᱟᱨ ᱚᱱᱟ ᱥᱟᱶ ᱥᱟᱶᱛᱮ ᱡᱟᱦᱟᱸ ᱛᱤᱱᱟᱹᱜ ᱵᱤᱴ ᱚᱯᱷᱤᱥᱟᱨ ᱠᱚ, ᱨᱮᱧᱡᱽ ᱚᱯᱷᱤᱥᱟᱨ ᱠᱚᱠᱚ ᱛᱟᱦᱮᱱᱟ, ᱚᱱᱟ ᱡᱷᱚᱛᱚ ᱵᱤᱴ ᱠᱚᱦᱚᱸ ᱟᱵᱚ ᱵᱚᱱ ᱜᱷᱮᱨᱟᱣᱟ᱾ ᱱᱚᱣᱟ ᱢᱚᱱᱮ ᱠᱟᱛᱮ ᱜᱮ ᱟᱵᱚ ᱩᱱ ᱦᱤᱞᱳᱜ ᱱᱚᱣᱟ ᱥᱮᱸᱫᱽᱨᱟ ᱟᱵᱚ ᱵᱚᱱ ᱯᱩᱨᱟᱹᱣᱟ᱾ ᱱᱚᱣᱟ ᱩᱭᱦᱟᱹᱨ ᱠᱟᱛᱮ ᱜᱮ ᱚᱲᱟᱜ ᱠᱷᱚᱱ ᱵᱚᱱ ᱩᱰᱩᱝᱚᱜ ᱢᱟ ᱟᱨ ᱵᱚᱸᱜᱟ ᱵᱩᱨᱩ ᱠᱟᱛᱮ ᱵᱚᱱ ᱩᱰᱩᱝᱚᱜ ᱢᱟ᱾ ᱟᱨ ᱦᱟᱸᱰᱮ ᱦᱚᱸ ᱵᱤᱨ ᱡᱚᱠᱷᱚᱱ ᱵᱚᱱ ᱵᱚᱞᱚᱱᱟ, ᱚᱸᱰᱮ ᱦᱚᱸ ᱵᱚᱸᱜᱟ ᱵᱩᱨᱩ ᱠᱟᱛᱮ ᱵᱚᱱ ᱵᱚᱞᱚᱱᱟ᱾ ᱟᱵᱚᱱᱟᱜ ᱠᱟᱹᱢᱤ ᱦᱚᱨᱟ ᱱᱤᱥᱪᱚᱭ ᱥᱟᱹᱜᱩᱱᱚᱜᱼᱟ, ᱱᱚᱣᱟ ᱟᱸᱥ ᱟᱵᱚ ᱵᱚᱱ ᱫᱚᱦᱚᱭᱮᱫᱟ᱾ ᱡᱷᱟᱲᱜᱨᱟᱢ ᱡᱮᱞᱟ ᱨᱮ ᱡᱩᱫᱤ ᱥᱮᱸᱫᱽᱨᱟ ᱥᱤᱠᱟᱹᱨᱤᱭᱟᱹ ᱠᱚ ᱮᱴᱠᱮᱴᱚᱬᱮ ᱠᱚ ᱧᱟᱢᱟ, ᱛᱟᱦᱚᱞᱮ ᱟᱢ ᱥᱟᱞᱟᱜ ᱡᱳᱜᱟᱡᱳᱜᱽ ᱞᱮᱠᱷᱟᱱ ᱩᱱᱠᱩ ᱩᱫᱩᱜ ᱫᱟᱨᱟᱢ ᱨᱮᱱᱟᱜ ᱮᱢ ᱨᱤᱠᱟᱹᱭᱟ? ᱚᱵᱚᱥᱥᱳᱭ, ᱡᱷᱚᱛᱚ ᱛᱷᱚᱠ ᱨᱮ ᱟᱵᱚᱨᱮᱱ ᱯᱟᱨᱜᱟᱱᱟ ᱵᱟᱵᱟ ᱠᱚ ᱢᱮᱱᱟᱜ ᱠᱚᱣᱟ᱾ ᱮᱱᱛᱮ ᱨᱮᱦᱚᱸ ᱡᱟᱦᱟᱸ ᱨᱮ ᱵᱟᱝ ᱜᱟᱱᱚᱜᱼᱟ, ᱚᱸᱰᱮ ᱤᱧ ᱯᱮ ᱯᱷᱳᱱᱤᱧ ᱛᱟᱵᱚᱱᱟ᱾ ᱚᱵᱚᱥᱥᱳᱭ ᱡᱳᱜᱟᱡᱳᱜᱽ ᱨᱮ ᱥᱟᱨᱟᱫᱤᱱᱤᱧ ᱛᱟᱦᱮᱱ ᱛᱟᱵᱚᱱᱟ, ᱥᱟᱨᱟᱫᱤᱱ ᱜᱚᱲᱚ ᱜᱚᱯᱚᱲᱚ ᱨᱤᱧ ᱛᱟᱦᱮᱱ ᱛᱟᱵᱚᱱᱟ᱾ ᱢᱮᱱᱠᱷᱟᱱ ᱟᱵᱚᱱᱟᱜ ᱱᱚᱣᱟ ᱡᱷᱟᱲᱜᱨᱟᱢ ᱡᱮᱞᱟ ᱨᱮ ᱴᱚᱴᱷᱟ ᱴᱚᱴᱷᱟ ᱟᱹᱰᱤᱜᱟᱱ ᱢᱩᱞᱩᱠ ᱨᱮ ᱥᱮᱸᱫᱽᱨᱟ ᱦᱩᱭᱩᱜᱼᱟ᱾ ᱚᱠᱟ ᱠᱚᱨᱮ ᱠᱚ ᱮᱴᱠᱮᱴᱚᱬᱮᱜ ᱛᱟᱵᱚᱱᱟ, ᱚᱱᱟ ᱢᱩᱞᱩᱠ ᱨᱮᱱ ᱯᱟᱨᱜᱟᱱᱟ ᱵᱟᱵᱟ ᱠᱚ ᱥᱟᱞᱟᱜ ᱡᱳᱜᱟᱡᱳᱜᱽ ᱛᱟᱞᱟᱛᱮ ᱤᱧ ᱥᱟᱞᱟᱜ ᱯᱮ ᱡᱳᱜᱟᱡᱳᱜᱽ ᱞᱮᱠᱷᱟᱱ ᱱᱤᱥᱪᱚᱭ ᱱᱚᱣᱟ ᱨᱮᱱᱟᱜ ᱜᱚᱲᱚ ᱫᱚᱯᱮ ᱧᱟᱢᱟ᱾ ᱱᱚᱣᱟ ᱴᱩᱠᱩ ᱤᱧ ᱯᱟᱨᱜᱟᱱᱟ ᱵᱟᱵᱟ ᱦᱩᱭ ᱠᱟᱛᱮ ᱫᱟᱭᱤᱛᱛᱚ ᱠᱟᱛᱮᱧ ᱞᱟᱹᱭᱮᱫ ᱛᱟᱵᱚᱱᱟ᱾ ᱱᱚᱣᱟ ᱫᱚ ᱫᱟᱭᱤᱛᱛᱚ ᱱᱤᱥᱪᱚᱭᱤᱧ ᱯᱟᱞᱚᱱᱟ᱾ ᱟᱹᱰᱤ ᱟᱹᱰᱤ ᱟᱭᱢᱟ ᱥᱟᱨᱦᱟᱣ᱾ ᱢᱟ ᱮᱱᱠᱷᱟᱱ ᱟᱨ ᱢᱩᱪᱟᱹᱫ ᱨᱮ ᱡᱚᱦᱟᱨ ᱛᱟᱦᱮᱸᱭᱮᱱᱟ ᱱᱚᱣᱟ ᱪᱮᱱᱮᱞ ᱯᱚᱠᱠᱷᱚ ᱠᱷᱚᱱ᱾ ᱢᱟ ᱡᱷᱟᱲᱜᱨᱟᱢ ᱡᱮᱞᱟ ᱢᱚᱦᱚᱞ ᱯᱟᱦᱴᱟ ᱥᱮᱫ ᱠᱷᱚᱱ ᱥᱟᱱᱟᱢ ᱠᱚᱜᱮ ᱟᱨᱦᱚᱸ ᱟᱭᱢᱟ ᱥᱟᱨᱦᱟᱣ᱾